ᱜᱤᱫᱽᱨᱟᱹᱭ ᱞᱟᱹᱭ ᱟᱠᱟᱫ ᱠᱚᱣᱟ᱾ ᱜᱚᱡ ᱠᱟᱛᱮ ᱜᱮ ᱩᱱᱤ ᱠᱩᱲᱤ ᱜᱤᱫᱽᱨᱟᱹ ᱫᱚ ᱟᱨᱦᱚᱸᱭ ᱩᱱᱠᱩ ᱨᱮᱱ ᱯᱚᱨᱥᱚᱵᱚᱨᱛᱤ ᱚᱲᱟᱜ ᱨᱮᱱ, ᱢᱟᱱᱮ ᱟᱡ ᱱᱟᱱᱟ ᱥᱮ ᱪᱮᱫ ᱞᱮᱠᱟ ᱥᱟᱹᱜᱟᱹᱭ ᱦᱟᱸᱜ ᱦᱩᱭᱩᱜ ᱛᱟᱠᱚᱣᱟ, ᱩᱱᱤ ᱩᱱᱠᱩ ᱴᱷᱮᱱ ᱞᱟᱹᱞᱟᱹᱭ ᱪᱟᱞᱟᱣᱱᱟ, ᱟᱯᱮ ᱨᱮᱱ ᱠᱚᱲᱟ ᱫᱚ ᱱᱚᱝᱠᱟ ᱱᱚᱝᱠᱟ ᱯᱟᱹᱥᱤ ᱠᱟᱛᱮ ᱤᱭᱟᱹᱣ ᱠᱟᱱᱟ, ᱯᱷᱮᱰ ᱟᱠᱟᱫᱮᱭᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱥᱠᱨᱤᱱ ᱨᱮ ᱪᱤᱛᱟᱹᱨ ᱯᱮ ᱧᱮᱞ ᱮᱫᱟ, ᱱᱚᱣᱟ ᱪᱤᱛᱟᱹᱨ ᱫᱚ ᱦᱩᱭᱩᱜ ᱠᱟᱱᱟ ᱡᱟᱦᱟᱸ ᱫᱚ ᱳᱭᱮᱥᱴ ᱵᱮᱝᱜᱚᱞ ᱨᱮᱱᱟᱜ ᱢᱟᱞᱫᱟ ᱨᱮᱱᱟᱜ ᱦᱚᱵᱤᱯᱩᱨ ᱛᱷᱟᱱᱟ ᱨᱮᱱᱟᱜ ᱚᱱᱛᱚᱨᱜᱚᱛᱚ ᱯᱟᱛᱷᱚᱨ ᱚᱢᱚᱨᱯᱩᱨ ᱟᱛᱩ ᱨᱮᱱᱟᱜ ᱦᱚᱸ ᱱᱚᱣᱟ ᱜᱷᱚᱴᱚᱱᱟ ᱠᱟᱱᱟ ᱥᱮ ᱱᱚᱣᱟ ᱪᱤᱛᱟᱹᱨ ᱠᱟᱱᱟ᱾ ᱱᱚᱣᱟ ᱜᱷᱚᱴᱚᱱᱟ ᱫᱚ ᱱᱚᱝᱠᱟ ᱠᱟᱱᱟ, ᱡᱟᱦᱟᱸ ᱫᱚ ᱢᱤᱫ ᱠᱩᱲᱤ ᱜᱤᱫᱟᱹᱨ ᱢᱤᱫ ᱠᱚᱲᱟ ᱜᱤᱫᱟᱹᱨ ᱮ ᱠᱟᱫᱮᱭᱟ᱾ ᱜᱷᱚᱴᱚᱱᱟ ᱪᱮᱫ ᱠᱟᱱᱟ, ᱰᱤᱴᱮᱞᱥ ᱛᱮᱵᱚᱱ ᱵᱟᱲᱟᱭᱟ ᱥᱟᱱᱟᱢ ᱞᱮᱠᱟᱱᱟᱜ᱾ ᱚᱸᱰᱮ ᱠᱷᱚᱱ ᱜᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱠᱨᱤᱥᱱᱟ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱠᱨᱤᱥᱱᱟ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ ᱥᱟᱱᱟᱢ ᱠᱚ ᱱᱚᱣᱟ SMB live ᱨᱮᱱ ᱡᱟᱦᱟᱸ ᱛᱤᱱᱟᱹᱜ ᱜᱟᱱ ᱧᱮᱧᱮᱞᱤᱭᱟᱹ ᱠᱚ, ᱫᱚᱨᱥᱚᱠ ᱠᱚ ᱢᱮᱱᱟᱜ ᱠᱚ ᱛᱟᱵᱚᱱᱟ, ᱡᱚᱛᱚ ᱜᱮ ᱥᱟᱹᱜᱩᱱ ᱫᱟᱨᱟᱢ᱾ ᱮᱠᱟᱞ, ᱠᱨᱤᱥᱱᱟ ᱜᱚᱝᱠᱮ, ᱡᱟᱦᱟᱸ ᱞᱮᱠᱟ ᱦᱚᱸᱜᱼᱚᱭ ᱱᱚᱣᱟ ᱡᱟᱦᱟᱸ ᱜᱷᱚᱴᱚᱱᱟ ᱠᱟᱱᱟ, ᱢᱟᱞᱫᱟ ᱨᱮᱱᱟᱜ ᱡᱟᱦᱟᱸ ᱜᱷᱚᱴᱚᱱᱟ, ᱟᱫᱚ ᱦᱚᱸᱜᱼᱚᱭ ᱡᱟᱦᱟᱸ ᱞᱮᱠᱟ ᱦᱟᱸᱜ ᱮᱢ ᱞᱟᱹᱭᱮᱫ ᱛᱟᱵᱚᱱᱟ, ᱡᱟᱦᱟᱸ ᱫᱚ ᱢᱤᱫ ᱠᱩᱲᱤ ᱜᱤᱫᱟᱹᱨ ᱢᱤᱫ ᱠᱚᱲᱟ ᱜᱤᱫᱟᱹᱨ ᱮ ᱜᱚᱡ ᱠᱮᱫᱮᱭᱟ, ᱮᱱᱠᱷᱟᱱ ᱰᱤᱴᱮᱞᱥ ᱛᱮᱢ ᱞᱟᱹᱭ ᱞᱮᱠᱷᱟᱱ ᱟᱹᱰᱤ ᱵᱮᱥ ᱠᱚᱜᱼᱟ, ᱫᱚᱨᱥᱚᱠ ᱠᱚ ᱵᱟᱲᱟᱭ ᱥᱩᱵᱤᱫᱷᱟ ᱠᱚᱜ ᱛᱟᱠᱚᱣᱟ᱾ ᱮᱠᱟᱞ ᱫᱮᱵᱟᱥᱤᱥ ᱜᱚᱝᱠᱮ, ᱱᱚᱣᱟ ᱫᱚ ᱢᱤᱫᱴᱮᱡ ᱪᱟᱞᱟᱣᱮᱱ ᱱᱚᱜᱼᱚᱭ 3 ᱮᱯᱨᱤᱞ ᱨᱮᱱᱟᱜ ᱧᱤᱫᱟᱹ 12 ᱵᱟᱡᱮ ᱨᱮᱱᱟᱜ ᱜᱷᱚᱴᱚᱱᱟ ᱠᱟᱱᱟ᱾ 3 ᱮᱯᱨᱤᱞ ᱡᱟᱦᱟᱸ ᱛᱟᱦᱮᱸ ᱠᱟᱱᱟ, ᱮᱱ ᱦᱤᱞᱳᱜ ᱫᱚ ᱢᱤᱫᱴᱮᱡ ᱴᱩᱨᱱᱟᱢᱮᱱᱴ ᱪᱷᱳᱴᱳ ᱠᱷᱟᱴᱳ ᱦᱩᱭᱩᱜ ᱠᱟᱱ ᱛᱟᱦᱮᱱᱟ᱾ ᱟᱫᱚ ᱚᱱᱟ ᱪᱷᱳᱴᱳ ᱠᱷᱟᱴᱳ ᱴᱩᱨᱱᱟᱢᱮᱱᱴ ᱜᱮ ᱩᱱᱤ ᱵᱟᱹᱵᱩ ᱜᱤᱫᱽᱨᱟᱹ ᱫᱚᱭ ᱛᱟᱦᱮᱸ ᱠᱟᱱᱟ᱾ ᱟᱫᱚ ᱮᱱ ᱦᱤᱞᱳᱜ ᱜᱮ ᱞᱟᱭᱤᱥᱢᱮᱱ ᱞᱮᱠᱟᱛᱮᱭ ᱠᱟᱹᱢᱤᱭᱮᱫ ᱛᱟᱦᱮᱸ ᱛᱟᱵᱚᱱᱟ᱾ ᱟᱫᱚ ᱚᱸᱰᱮ ᱠᱷᱚᱡ ᱜᱮ ᱢᱚᱴᱟᱢᱩᱴᱤ 7 ᱵᱟᱡᱮ ᱜᱟᱱ ᱚᱲᱟᱜ ᱮ ᱪᱟᱞᱟᱣ ᱞᱮᱱᱟ, ᱟᱠᱚ ᱚᱲᱟᱜ ᱦᱚᱲᱟᱜ ᱞᱟᱹᱭᱟᱜ ᱠᱟᱛᱷᱟ ᱠᱟᱱ ᱛᱟᱠᱚᱣᱟ᱾ ᱚᱸᱰᱮ ᱠᱷᱚᱡ ᱦᱮᱡ ᱠᱟᱛᱮ ᱢᱟᱱᱮ ᱩᱱᱤ ᱠᱩᱲᱤ ᱚᱲᱟᱜ ᱨᱮᱭ ᱪᱟᱞᱟᱣ ᱞᱮᱱᱟ᱾ ᱟᱫᱚ ᱠᱩᱲᱤ ᱚᱲᱟᱜ ᱨᱮᱜᱮ ᱟᱡ ᱜᱚᱜᱚ ᱟᱡ ᱵᱟᱵᱟ ᱫᱚ ᱚᱠᱚᱭ ᱵᱟᱠᱚ ᱛᱟᱦᱮᱸ ᱠᱟᱱᱟ, ᱡᱟᱥᱴ ᱟᱡ ᱨᱮᱱ ᱩᱱᱤ ᱡᱮ ᱠᱩᱲᱤ ᱛᱟᱦᱮᱸ ᱠᱟᱱᱟ, ᱩᱱᱤ ᱜᱮᱭ ᱛᱟᱦᱮᱸ ᱠᱟᱱᱟ ᱚᱲᱟᱜ ᱨᱮᱫᱚ᱾ ᱟᱨ ᱱᱩᱠᱤᱱ ᱛᱟᱞᱟᱣᱟᱜ ᱥᱟᱹᱜᱟᱹᱭ ᱫᱚ ᱵᱚᱞᱮ ᱛᱟᱦᱮᱸ ᱠᱟᱱᱟ ᱱᱚᱝᱠᱟ ᱡᱮ, ᱵᱟᱲᱟᱭ ᱧᱟᱢᱚᱜ ᱠᱟᱱᱟ ᱠᱟᱛᱷᱟ ᱦᱤᱥᱟᱹᱵ ᱛᱮ ᱥᱮ ᱩᱱᱠᱩᱣᱟᱜ ᱟᱹᱛᱩ ᱴᱚᱞᱟ ᱨᱮᱱ ᱠᱚ ᱞᱟᱹᱭ ᱦᱤᱥᱟᱹᱵ ᱛᱮ ᱡᱮ, 5 ᱵᱚᱪᱷᱚᱨ ᱜᱟᱱ ᱵᱚᱞᱮ ᱱᱩᱠᱩᱣᱟᱜ ᱨᱤᱞᱮᱥᱚᱱ ᱛᱟᱦᱮᱸ ᱠᱟᱱᱟ᱾ ᱟᱨ ᱱᱩᱭ ᱠᱩᱲᱤ ᱜᱤᱫᱽᱨᱟᱹ ᱡᱟᱦᱟᱸᱭ ᱴᱷᱮᱡ ᱪᱟᱞᱟᱣ ᱞᱮᱱ, ᱩᱱᱤ ᱠᱩᱲᱤ ᱜᱤᱫᱽᱨᱟᱹ ᱫᱚ ᱢᱤᱫᱴᱮᱡ ᱯᱟᱠᱚᱲ ᱥᱮᱫ ᱮ ᱡᱟᱶᱟᱭ ᱞᱮᱫᱮᱭᱟ, ᱜᱷᱟᱹᱨᱫᱤ ᱡᱟᱶᱟᱭ ᱞᱮᱠᱟ ᱠᱚ ᱟᱹᱜᱩ ᱟᱫᱮ ᱛᱟᱦᱮᱱᱟ᱾ ᱟᱫᱚ ᱩᱱᱤ ᱜᱷᱟᱹᱨᱫᱤ ᱡᱟᱶᱟᱭ ᱦᱚᱲ ᱫᱚ, ᱡᱟᱦᱟᱸᱭ ᱱᱤᱛᱚᱜ ᱡᱟᱶᱟᱭ ᱠᱚᱲᱟ ᱫᱚ ᱵᱟᱝ ᱫᱤᱵᱚᱥ ᱠᱟᱱᱟᱭ, ᱟᱨ ᱱᱩᱠᱤᱱ ᱨᱮᱱ ᱢᱤᱫᱴᱮᱡ ᱠᱚᱲᱟ ᱜᱤᱫᱽᱨᱟᱹ ᱢᱮᱱᱟᱭ ᱛᱟᱹᱠᱤᱱᱟ᱾ ᱟᱫᱚ ᱩᱱᱤ ᱥᱚᱸᱜᱮ ᱛᱮ ᱫᱤᱵᱚᱥ ᱠᱟᱱᱟᱭ, ᱢᱚᱴᱟᱢᱩᱴᱤ ᱵᱚᱪᱷᱚᱨ ᱰᱮᱲ ᱯᱟᱥᱮᱡ ᱦᱩᱭ ᱱᱟᱠᱤᱱ ᱱᱚᱝᱠᱟ᱾ ᱟᱫᱚ ᱤᱱᱟᱹ ᱯᱚᱨ ᱱᱩᱠᱤᱱᱟᱜ ᱨᱤᱞᱮᱥᱚᱱ ᱨᱮ ᱢᱮᱱᱟᱜ ᱠᱤᱱᱟ ᱢᱚᱴᱟᱢᱩᱴᱤ 5 ᱵᱚᱪᱷᱚᱨ ᱥᱮ 4 ᱵᱚᱪᱷᱚᱨ ᱱᱤᱝᱠᱟ ᱠᱤᱱ ᱦᱩᱭᱩᱜ ᱠᱟᱱᱟ᱾ ᱟᱫᱚ ᱮᱱ ᱦᱤᱞᱳᱜ ᱪᱟᱞᱟᱣᱱᱟᱭ, ᱧᱤᱫᱟᱹ ᱵᱟᱡᱮ ᱢᱚᱴᱟᱢᱩᱴᱤ 7 ᱵᱟᱡᱮ ᱜᱟᱱ᱾ ᱟᱫᱚ ᱱᱚᱣᱟ ᱜᱷᱚᱴᱚᱱᱟ ᱫᱚ 10 ᱵᱟᱡᱮ ᱥᱮ 11 ᱵᱟᱡᱮ, ᱚᱱᱠᱟ 12 ᱵᱟᱡᱮ ᱥᱮᱫ ᱱᱚᱣᱟ ᱜᱷᱚᱴᱚᱱᱟ ᱜᱷᱚᱴᱟᱣ ᱠᱟᱱᱟ, ᱢᱟᱱᱮ 11 ᱛᱷᱮᱠᱮ 12 ᱵᱟᱡᱮ ᱢᱚᱫᱽᱫᱷᱮ ᱨᱮ ᱜᱷᱚᱴᱚᱱᱟ ᱜᱷᱚᱴᱟᱣ ᱠᱟᱱᱟ᱾ ᱟᱫᱚ ᱱᱩᱭ ᱠᱩᱲᱤ ᱜᱤᱫᱽᱨᱟᱹᱣᱟᱜ ᱞᱟᱹᱭ ᱠᱟᱱᱟ ᱡᱮ ᱢᱮᱱᱛᱮ ᱵᱚᱞᱮ ᱫᱟᱨᱮ ᱨᱮᱭ ᱯᱟᱹᱥᱤ ᱜᱚᱡ ᱠᱟᱱᱟ, ᱜᱮᱫ ᱠᱟᱛᱮ ᱮ ᱯᱷᱮᱰ ᱠᱮᱫᱮᱭᱟ ᱱᱚᱝᱠᱟ᱾ ᱟᱫᱚ ᱢᱟᱱᱮ ᱩᱱᱠᱩ ᱚᱱᱟ ᱴᱚᱞᱟ ᱨᱮᱱ ᱦᱚᱲᱟᱜ ᱠᱟᱛᱷᱟ ᱛᱮ ᱵᱟᱲᱟᱭᱚᱜ ᱠᱟᱱᱟ ᱡᱮ ᱱᱚᱝᱠᱟ᱾ ᱟᱞᱮ ᱫᱚ ᱦᱟᱸᱜ ᱧᱤᱫᱟᱹ ᱫᱚ ᱵᱟᱞᱮ ᱪᱟᱞᱟᱣ ᱠᱟᱱᱟ, ᱮᱢᱱᱤ ᱯᱟᱥᱟᱯᱟᱥᱤ ᱜᱮᱭᱟᱞᱮ᱾ ᱟᱨ ᱯᱟᱹᱦᱤᱞ ᱨᱮ ᱱᱩᱭ ᱠᱚᱲᱟ ᱜᱤᱫᱽᱨᱟᱹᱣᱟᱜ ᱰᱤᱴᱮᱞᱥ ᱟᱪᱪᱷᱟ ᱜᱚᱝᱠᱮ, ᱮᱠᱟᱞ, ᱦᱳᱭ, ᱠᱚᱲᱟ ᱜᱤᱫᱽᱨᱟᱹᱣᱟᱜ ᱱᱟᱥᱮ ᱰᱤᱴᱮᱞᱥ ᱮᱢ ᱞᱟᱹᱭ ᱞᱮᱛᱟᱭ ᱠᱷᱟᱱ ᱡᱮ ᱚᱠᱟ ᱨᱤᱱᱤᱡ ᱠᱟᱱᱟᱭ? ᱚ, ᱠᱚᱲᱟ ᱜᱤᱫᱽᱨᱟᱹ ᱫᱚ ᱦᱟᱸᱜ ᱱᱚᱰᱮ ᱟᱞᱮ ᱱᱚᱣᱟ ᱰᱩᱦᱩᱜᱷᱩᱴᱩ ᱠᱚ ᱢᱮᱛᱟᱜ ᱠᱟᱱᱟ᱾ ᱟᱨ ᱧᱩᱛᱩᱢ ᱛᱟᱭ ᱫᱚ ᱦᱟᱸᱜ ᱵᱤᱥᱥᱚᱱᱟᱛᱷ ᱢᱩᱨᱢᱩ, ᱟᱡ ᱵᱟᱵᱟᱣᱟᱜ ᱧᱩᱛᱩᱢ ᱫᱚ ᱥᱩᱱᱤᱨᱟᱢ ᱢᱩᱨᱢᱩ ᱠᱟᱱ ᱛᱟᱭᱟ᱾ ᱟᱨ ᱩᱱᱠᱩᱣᱟᱜ ᱚᱧᱪᱚᱞ ᱫᱚ ᱦᱟᱸᱜ ᱵᱩᱞᱵᱩᱞᱤ ᱯᱟᱲᱟᱜ ᱠᱟᱱ ᱛᱟᱠᱚᱣᱟ᱾ ᱮᱠᱟᱞ, ᱮᱠᱟᱞ ᱵᱩᱡᱷᱟᱹᱣ ᱮᱱᱟ᱾ ᱡᱟᱦᱟᱸᱭ ᱠᱩᱲᱤ ᱜᱤᱫᱽᱨᱟᱹ ᱠᱟᱱᱟᱭ, ᱩᱱᱤᱭᱟᱜ ᱫᱚ ᱚᱠᱟ ᱨᱤᱱᱤᱡ ᱠᱟᱱᱟᱭ? ᱱᱩᱭ ᱫᱚ ᱟᱞᱮ ᱱᱚᱣᱟ ᱦᱚᱵᱤᱯᱩᱨ ᱜᱮ ᱯᱟᱲᱟᱜ ᱠᱟᱱᱟ, ᱚᱢᱚᱨᱯᱩᱨ ᱵᱩᱛᱷ ᱱᱚᱢᱵᱚᱨ, ᱵᱩᱛᱷ ᱜᱮ ᱯᱟᱲᱟᱜ ᱠᱟᱱᱟ, ᱠᱤᱱᱛᱩ ᱯᱟᱛᱷᱟᱨ ᱚᱢᱚᱨᱯᱩᱨ ᱫᱚ ᱢᱟᱱᱮ ᱵᱟᱨᱭᱟ ᱚᱢᱚᱨᱯᱩᱨ, ᱪᱮᱛᱟᱱ ᱨᱮᱱᱟᱜ ᱢᱤᱫᱴᱮᱡ ᱞᱟᱛᱟᱨ, ᱟᱫᱚ ᱚᱱᱟ ᱫᱚ ᱯᱟᱛᱷᱟᱨ ᱚᱢᱚᱨᱯᱩᱨ ᱠᱚ ᱢᱮᱛᱟᱜᱼᱟ, ᱚᱸᱰᱮᱱᱤᱡ ᱠᱟᱱᱟ᱾ ᱟᱨ ᱠᱩᱲᱤ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱡᱚᱭᱚᱱᱛᱤ ᱦᱟᱸᱥᱫᱟ᱾ ᱟᱨ ᱟᱡ ᱵᱟᱵᱟ ᱫᱚ ᱦᱟᱸᱜ ᱱᱚᱝᱠᱟ ᱠᱷᱩᱛᱩᱢ ᱠᱟᱛᱮ ᱠᱚ ᱢᱮᱛᱟᱣᱟᱭᱟ, ᱠᱤᱱᱛᱩ ᱟᱥᱚᱞ ᱧᱩᱛᱩᱢ ᱫᱚ ᱵᱟᱞᱮ ᱵᱟᱲᱟᱭᱟ᱾ ᱦᱮᱸ, ᱟᱫᱚ ᱠᱷᱩᱛᱩᱢ ᱠᱷᱩᱛᱩᱢ ᱠᱚ ᱢᱮᱛᱟᱣᱟᱭᱟ, ᱠᱷᱩᱛᱩᱢ ᱦᱟᱸᱥᱫᱟ ᱠᱟᱱ ᱜᱮᱭᱟᱭ᱾ ᱮᱠᱟᱞ᱾ ᱮᱱᱛᱮ ᱠᱷᱟᱱ ᱡᱟᱦᱟᱸ ᱜᱷᱚᱴᱚᱱᱟ ᱜᱷᱚᱴᱟᱣ ᱮᱱᱟ, ᱡᱟᱦᱟᱸ ᱞᱮᱠᱟ ᱥᱩᱨ ᱨᱤᱱ ᱦᱚᱲ ᱠᱚ ᱵᱟᱝ ᱠᱚ ᱵᱟᱲᱟᱭ ᱫᱟᱲᱮᱭᱟᱜᱼᱟ ᱡᱮ ᱧᱤᱫᱟᱹ ᱢᱤᱫᱴᱟᱝ ᱠᱚᱲᱟ ᱜᱤᱫᱟᱹᱨ ᱠᱩᱲᱤ ᱜᱤᱫᱟᱹᱨ ᱥᱮ ᱚᱠᱟ ᱞᱮᱠᱟᱢ ᱟᱭᱩ ᱢᱚᱱᱮᱫᱟ, ᱚᱠᱟ ᱞᱮᱠᱟ ᱚᱸᱰᱮ ᱜᱟᱞᱢᱟᱨᱟᱣ ᱠᱟᱛᱮ ᱚᱠᱟ ᱞᱮᱠᱟᱢ ᱵᱟᱲᱟᱭ ᱠᱟᱫᱟ? ᱦᱮᱸ, ᱡᱮᱦᱮᱛᱩ ᱟᱞᱮ ᱫᱚ ᱥᱮᱛᱟᱜ ᱞᱮ ᱪᱟᱞᱟᱣ ᱮᱱᱟ, ᱟᱨ ᱪᱟᱞᱟᱣ ᱠᱟᱛᱮ ᱢᱤᱫᱴᱮᱡ ᱰᱤᱴᱮᱞᱥ ᱟᱸᱡᱚᱢ ᱦᱩᱭᱱᱟ ᱪᱮᱫ ᱞᱮᱠᱟ ᱜᱷᱚᱴᱚᱱᱟ ᱜᱷᱚᱴᱟᱣ ᱮᱱᱟ᱾ ᱛᱚ ᱩᱱᱤ ᱠᱩᱲᱤ ᱜᱤᱫᱽᱨᱟᱹᱣᱟᱜ ᱞᱟᱹᱭ ᱫᱚ ᱚᱱᱮ ᱚᱱᱠᱟ ᱧᱤᱫᱟᱹ ᱡᱟᱦᱟᱸᱭ ᱞᱟᱹᱭᱫᱟ ᱡᱮ ᱧᱤᱫᱟᱹ ᱯᱟᱹᱥᱤᱭᱮᱱᱟ, ᱨᱚᱜᱚᱲ ᱡᱚᱜᱚᱲ ᱵᱚᱞᱮ ᱦᱩᱭᱱᱟ, ᱱᱚᱝᱠᱟᱭ ᱞᱟᱹᱭᱫᱟ, ᱟᱹᱠᱤᱱ ᱛᱟᱞᱟ ᱨᱚᱜᱚᱲ ᱡᱚᱜᱚᱲ ᱦᱩᱭᱱᱟ᱾ ᱛᱚ ᱚᱱᱟ ᱠᱷᱟᱹᱛᱤᱨ ᱛᱮ ᱠᱚᱲᱟ ᱵᱚᱞᱮ ᱱᱚᱝᱠᱟᱭ ᱢᱮᱱᱫᱟ ᱜᱚᱡᱚᱜ ᱟᱹᱧ ᱪᱤᱠᱟᱹᱜ ᱟᱹᱧ, ᱠᱤᱱᱛᱩ ᱚᱠᱟ ᱫᱟᱨᱮ ᱨᱮ ᱯᱟᱹᱥᱤ ᱠᱟᱱᱟ ᱚᱱᱟ ᱫᱟᱨᱮ ᱫᱚ ᱢᱟᱱᱮ ᱚᱱᱠᱟᱱ ᱢᱤᱫᱴᱮᱡ ᱥᱟᱦᱟᱱ ᱠᱚ ᱪᱟᱹᱠᱤ ᱠᱟᱫᱟ, ᱚᱸᱰᱮ ᱜᱮ ᱢᱤᱫᱴᱮᱡ ᱫᱟᱨᱮ ᱢᱮᱱᱟᱜᱼᱟ ᱱᱚᱝᱠᱟ, ᱚᱸᱰᱮ ᱜᱮ ᱯᱟᱹᱥᱤ ᱨᱮᱱᱟᱜ ᱫᱚᱭ ᱞᱟᱹᱭᱫᱟ, ᱱᱚᱸᱰᱮ ᱜᱮ ᱯᱟᱹᱥᱤ ᱨᱮᱱᱟᱜ, ᱠᱤᱱᱛᱩ ᱠᱩᱲᱤ ᱤᱱᱟᱹ ᱚᱠᱛᱚ ᱨᱮᱫᱚ ᱵᱟᱭ ᱛᱟᱦᱮᱸ ᱠᱟᱱᱟ, ᱠᱤᱱᱛᱩ ᱚᱸᱰᱮ ᱜᱮ ᱜᱤᱛᱤᱡ ᱠᱟᱱᱟ᱾ ᱟᱭᱟᱜ ᱯᱷᱳᱱ ᱦᱚᱸᱯᱮ ᱧᱮᱞᱮᱫ ᱠᱟᱱ ᱜᱮᱭᱟ, ᱱᱚᱣᱟ ᱱᱟᱦᱟᱜ ᱧᱮᱞ ᱯᱮ, ᱯᱷᱳᱱ ᱦᱚᱸ ᱫᱚᱦᱚ ᱟᱠᱟᱫ ᱞᱮᱠᱟ ᱜᱮ ᱢᱮᱱᱟᱜᱼᱟ᱾ ᱟᱨ ᱯᱞᱟᱥ ᱱᱚᱸᱰᱮ ᱢᱤᱫᱴᱮᱡ ᱟᱹᱰᱤ ᱢᱟᱨᱟᱝ ᱢᱤᱫᱴᱮᱱ ᱱᱚᱸᱰᱮ ᱧᱮᱞ ᱮᱱᱟ, ᱢᱤᱫᱴᱮᱱ ᱵᱟᱨᱟᱱᱰᱟ ᱠᱷᱚᱡ ᱚᱱᱟ ᱡᱟᱦᱟᱸ ᱟᱵᱚ ᱵᱚᱱ ᱛᱟᱭᱚᱢ ᱤᱰᱤ ᱢᱮᱱᱟᱜᱼᱟ ᱥᱮ, ᱚᱱᱟ ᱤᱰᱤ ᱚᱨ ᱫᱟᱜᱽ ᱢᱮᱱᱟᱜᱼᱟ, ᱯᱞᱟᱥ ᱛᱤᱱᱟᱹᱜ ᱡᱷᱟᱹᱞ ᱚᱠᱟ ᱥᱮᱫ ᱚᱨ ᱤᱫᱤ ᱠᱟᱫᱟ, ᱚᱱᱟ ᱚᱨ ᱡᱟᱭᱜᱟ ᱢᱮᱱᱟᱜᱼᱟ, ᱚᱱᱟ ᱢᱟᱱᱮ ᱚᱸᱰᱮ ᱠᱷᱚᱡ ᱫᱟᱜᱽ ᱪᱟᱞᱟᱣ ᱠᱟᱱᱟ᱾ ᱥᱮᱛᱟᱜ ᱵᱮᱞᱟ ᱫᱚ ᱟᱹᱰᱤ ᱢᱚᱡᱽ ᱥᱯᱚᱥᱴᱚ ᱧᱮᱞᱚᱜ ᱠᱟᱱ ᱛᱟᱦᱮᱱᱟ᱾ ᱟᱫᱚ ᱡᱟᱦᱟᱸ ᱡᱟᱭᱜᱟ ᱨᱮ ᱯᱟᱹᱥᱤ ᱠᱟᱱᱟ, ᱚᱸᱰᱮ ᱫᱚ ᱠᱳᱱᱳ ᱚᱱᱟ ᱵᱤᱱᱫᱤ ᱜᱟᱱᱟᱜ ᱠᱚ ᱛᱟᱦᱮᱱᱟ ᱥᱮ, ᱚᱱᱟ ᱠᱚᱦᱚᱸ ᱢᱮᱱᱟᱜ ᱜᱮᱭᱟ᱾ ᱡᱮ ᱚᱱᱠᱟ ᱜᱮ ᱵᱟᱹᱱᱩᱜᱼᱟ ᱡᱮ ᱚᱸᱰᱮ ᱯᱟᱹᱥᱤ ᱠᱟᱱᱟ ᱟᱨ ᱚᱱᱟ ᱡᱟᱦᱟᱸ ᱯᱟᱹᱥᱤ ᱵᱟᱵ ᱤᱭᱟᱹ ᱠᱟᱱᱟ, ᱜᱟᱢᱪᱷᱟ ᱦᱚᱸ ᱵᱟᱝ, ᱜᱟᱢᱪᱷᱟ ᱞᱮᱠᱟᱱᱟᱜ ᱜᱚᱜ ᱵᱟᱲᱟᱭᱟᱠᱚ, ᱚᱱᱟ ᱫᱚ ᱢᱤᱫᱴᱮᱡ ᱟᱨᱟᱜ ᱠᱤᱪᱨᱤᱡ ᱠᱟᱱᱟ, ᱚᱱᱮ ᱚᱸᱰᱮ ᱵᱚᱱ ᱧᱮᱞ ᱮᱫᱟ ᱚᱱᱟ ᱟᱨᱟᱜ ᱠᱤᱪᱨᱤᱡ, ᱢᱚᱴᱟᱢᱩᱴᱤ 2 ᱦᱟᱛ ᱜᱟᱱ ᱱᱚᱣᱟ ᱦᱩᱭᱩᱜᱼᱟ᱾ ᱟᱨ ᱱᱚᱜᱼᱚ ᱱᱚᱝᱠᱟ 2 ᱦᱟᱛ ᱜᱟᱱ ᱦᱩᱭᱩᱜᱼᱟ᱾ ᱟᱨ ᱩᱱᱤ ᱫᱚ ᱠᱩᱲᱤ ᱦᱚᱲᱟᱜ, ᱢᱟᱱᱮ ᱟᱹᱛᱩ ᱦᱚᱲᱟᱜ ᱞᱟᱹᱭ ᱡᱮ ᱯᱟᱹᱥᱤ ᱠᱟᱱᱟᱭ, ᱚᱱᱠᱟ ᱠᱩᱲᱤ ᱜᱤᱫᱽᱨᱟᱹᱭ ᱞᱟᱹᱭ ᱟᱠᱟᱫ ᱠᱚᱣᱟ᱾ ᱜᱚᱡ ᱠᱟᱛᱮ ᱜᱮ ᱩᱱᱤ ᱠᱩᱲᱤ ᱜᱤᱫᱽᱨᱟᱹ ᱫᱚ ᱟᱨᱦᱚᱸᱭ ᱩᱱᱠᱩ ᱨᱮᱱ ᱯᱚᱨᱥᱚᱵᱚᱨᱛᱤ ᱚᱲᱟᱜ ᱨᱮᱱ, ᱢᱟᱱᱮ ᱟᱡ ᱱᱟᱱᱟ ᱥᱮ ᱪᱮᱫ ᱞᱮᱠᱟ ᱥᱟᱹᱜᱟᱹᱭ ᱦᱟᱸᱜ ᱦᱩᱭᱩᱜ ᱛᱟᱠᱚᱣᱟ, ᱩᱱᱤ ᱩᱱᱠᱩ ᱴᱷᱮᱡ ᱞᱟᱹᱞᱟᱹᱭ ᱪᱟᱞᱟᱣ ᱮᱱᱟ, ᱟᱯᱮ ᱨᱮᱱ ᱠᱚᱲᱟ ᱫᱚ ᱱᱚᱝᱠᱟ ᱱᱚᱝᱠᱟ ᱯᱟᱹᱥᱤ ᱠᱟᱛᱮ ᱤᱭᱟᱹᱣ ᱠᱟᱱᱟ, ᱯᱷᱮᱰ ᱟᱠᱟᱫᱮᱭᱟᱹᱧ᱾ ᱛᱟᱨᱯᱚᱨ ᱪᱮ ᱧᱤᱫᱟᱹ ᱜᱮ ᱩᱱᱠᱩ ᱟᱨᱦᱚᱸ ᱟᱠᱚ ᱯᱟᱥᱟᱯᱟᱥᱤ ᱚᱲᱟᱜ ᱨᱮᱱ ᱠᱚ ᱦᱚᱦᱚ ᱡᱟᱣᱨᱟᱭᱮᱱᱟ ᱡᱮ ᱪᱮᱫ ᱜᱷᱚᱴᱚᱱᱟ ᱜᱷᱚᱴᱟᱣ ᱠᱟᱱᱟ᱾ ᱛᱟᱦᱞᱮ ᱩᱱᱠᱩ ᱠᱟᱛᱷᱟᱡ ᱚᱸᱰᱮ ᱟᱠᱚᱣᱟᱜ ᱟᱹᱛᱩ ᱦᱚᱲᱟᱜ ᱞᱟᱹᱭ ᱠᱟᱱᱟ ᱡᱮ ᱩᱱᱠᱩ ᱫᱚᱠᱚ ᱦᱚᱨᱦᱚ ᱥᱮᱛᱟᱜ ᱠᱮᱫᱮᱭᱟ, ᱡᱮ ᱢᱮᱱᱛᱮ ᱯᱟᱥᱮᱡ ᱛᱩᱭᱩ ᱠᱚᱠᱚ ᱡᱚᱢᱮ ᱠᱷᱟᱡ ᱱᱚᱝᱠᱟ ᱦᱚᱸ ᱢᱤᱫᱴᱮᱡ ᱪᱟᱯ ᱦᱩᱭᱩᱜᱼᱟ ᱛᱟᱭᱚᱢ ᱛᱮ ᱯᱨᱚᱥᱟᱥᱚᱱ ᱠᱷᱚᱡ ᱛᱚ᱾ ᱟᱫᱚ ᱚᱱᱟ ᱠᱷᱟᱹᱛᱤᱨ ᱛᱮ ᱦᱚᱸ ᱦᱚᱨᱦᱚ ᱥᱮᱛᱟᱜ ᱠᱟᱛᱮ ᱠᱩᱲᱤ ᱫᱚ ᱥᱮᱛᱟᱜ ᱵᱮᱞᱟ ᱨᱮ ᱵᱚᱞᱮ ᱫᱟᱹᱲ ᱠᱮᱫᱟ, ᱟᱫᱚ ᱵᱟᱹᱱᱩᱭᱟ, ᱵᱟᱭ ᱛᱟᱦᱮᱸ ᱠᱟᱱᱟ᱾ ᱠᱨᱤᱥᱱᱟ ᱜᱚᱝᱠᱮ, ᱮᱱᱛᱮ ᱠᱷᱟᱱ ᱢᱟᱱᱮ ᱱᱚᱣᱟ ᱠᱚᱲᱟ ᱚᱲᱟᱜ ᱠᱷᱚᱱᱟᱜ ᱛᱤᱱᱟᱹᱜ ᱥᱟᱺᱜᱤᱧ ᱨᱮ ᱱᱚᱣᱟ ᱜᱷᱚᱴᱚᱱ ᱜᱷᱚᱴᱟᱣ ᱟᱠᱟᱱᱟ? 1 ᱠᱤᱞᱳᱢᱤᱴᱟᱨ᱾ ᱟᱨ ᱠᱩᱲᱤ ᱜᱤᱫᱽᱨᱟᱹ ᱚᱲᱟᱜ ᱠᱷᱚᱱᱟᱜ ᱦᱚᱸ ᱛᱤᱱᱟᱹᱜ ᱴᱟᱜ ᱥᱟᱺᱜᱤᱧᱚᱜᱼᱟ? ᱚ, ᱠᱩᱲᱤ ᱜᱤᱫᱽᱨᱟᱹ ᱚᱲᱟᱜ ᱠᱷᱚᱡ ᱫᱚ ᱢᱚᱴᱟᱢᱩᱴᱤ ᱮᱸᱰᱮ ᱜᱮ ᱢᱚᱴᱟ ᱚᱲᱟᱜ ᱠᱩᱰᱟᱹᱢ ᱨᱮ ᱮᱠᱫᱚᱢ ᱯᱟᱥᱮ ᱨᱮᱜᱮ ᱱᱚᱣᱟ ᱫᱚ᱾ ᱚᱱᱟ ᱠᱩᱰᱟᱹᱢ ᱥᱮᱫ ᱜᱮ ᱢᱟᱱᱮ ᱫᱩᱲᱩᱵ ᱵᱟᱲᱟ ᱠᱚ ᱚᱱᱛᱮ ᱟᱨᱠᱤ, ᱨᱟᱪᱟ ᱛᱮᱠᱚ ᱩᱰᱩᱠ ᱵᱟᱲᱟᱜᱼᱟ ᱚᱱᱛᱮ ᱜᱮ᱾ ᱮᱠᱟᱞ᱾ ᱮᱱᱛᱮ ᱠᱷᱟᱱ ᱱᱤᱛᱚᱜ ᱯᱨᱚᱥᱟᱥᱚᱱᱟᱜ ᱚᱠᱟ ᱞᱮᱠᱟ ᱥᱴᱮᱯ ᱠᱚ, ᱚᱠᱟ ᱞᱮᱠᱟ ᱪᱮᱫ ᱠᱚ ᱪᱤᱠᱟᱹᱣ ᱠᱟᱱᱟ, ᱱᱤᱛᱚᱜᱟᱜ ᱟᱯᱰᱮᱴ ᱚᱠᱟ ᱞᱮᱠᱟ? ᱱᱤᱛ ᱫᱷᱟᱹᱵᱤᱡ ᱛᱮ ᱫᱤᱱ ᱛᱟᱢᱟᱱ ᱢᱟ ᱯᱨᱚᱥᱟᱥᱚᱱ ᱠᱚ ᱛᱟᱦᱮᱸ ᱠᱟᱱᱟ, ᱮᱱ ᱦᱤᱞᱳᱜ ᱠᱚ ᱦᱮᱡ ᱪᱟᱞᱟᱣ ᱞᱮᱱᱟ᱾ ᱟᱫᱚ ᱡᱟᱦᱟᱸ ᱛᱤᱱᱟᱹᱜ ᱟᱯᱰᱮᱴ ᱵᱟᱰᱟᱭ ᱧᱟᱢ ᱠᱟᱱᱟ ᱡᱮ ᱩᱱᱤ ᱠᱩᱲᱤ ᱜᱤᱫᱽᱨᱟᱹ ᱫᱚᱠᱚ ᱥᱟᱵ ᱟᱠᱟᱫᱮᱭᱟ᱾ ᱟᱫᱚ ᱚᱱᱟᱨᱮ ᱡᱩᱠᱛᱚ ᱢᱮᱱᱟᱜ ᱠᱚᱣᱟ ᱥᱮ ᱪᱤᱠᱟ ᱠᱚ, ᱚᱱᱟ ᱫᱚ ᱦᱟᱸᱜ ᱵᱟᱝ ᱵᱟᱰᱟᱭᱚᱜ ᱠᱟᱱᱟ᱾ ᱠᱤᱱᱛᱩ ᱱᱤᱛᱚᱜ ᱪᱟᱞᱟᱜ ᱠᱟᱱᱟ ᱤᱱᱠᱩᱣᱟᱨᱤ, ᱠᱤᱱᱛᱩ ᱥᱟᱵ ᱟᱠᱟᱫᱮᱭᱟ ᱠᱚ, ᱱᱚᱣᱟ ᱫᱚ ᱵᱟᱰᱟᱭ ᱠᱟᱱᱟ᱾ ᱟᱨ ᱟᱡ ᱡᱟᱦᱟᱸᱭ ᱟᱡ ᱜᱚᱜᱚ ᱟᱡ ᱵᱟᱵᱟ ᱛᱟᱹᱠᱤᱱ, ᱩᱱᱠᱤᱱ ᱦᱚᱸ ᱵᱟᱹᱠᱤᱱ ᱛᱟᱦᱮᱸ ᱠᱟᱱᱟ ᱮᱱ ᱦᱤᱞᱳᱜ ᱜᱮ᱾ ᱩᱱᱠᱩᱣᱟᱜ ᱢᱤᱫᱴᱮᱡ ᱫᱷᱚᱨᱚᱢ ᱢᱤᱫᱴᱮᱡ ᱨᱮᱱᱟᱜ, ᱪᱮᱫ ᱞᱮᱠᱟᱱ ᱫᱷᱚᱨᱚᱢ ᱦᱟᱸᱜ ᱢᱮᱱᱟᱜ ᱛᱟᱠᱚᱣᱟ, ᱟᱵᱚ ᱦᱚᱲᱟᱜ ᱫᱚ ᱟᱭᱢᱟ ᱫᱷᱚᱨᱚᱢ ᱢᱮᱱᱟᱜᱼᱟ ᱛᱚ, ᱢᱟᱱᱮ ᱮᱠ ᱮᱠᱴᱟ ᱮᱠ ᱮᱠ ᱨᱚᱠᱚᱢ ᱠᱚ ᱪᱟᱞᱟᱜ ᱠᱟᱱᱟ᱾ ᱟᱫᱚ ᱩᱱ ᱦᱤᱞᱳᱜ ᱧᱤᱫᱟᱹ ᱫᱚ ᱵᱟᱹᱠᱤᱱ ᱛᱟᱦᱮᱸ ᱠᱟᱱᱟ, ᱩᱱᱠᱤᱱ ᱫᱚ ᱢᱤᱫᱴᱮᱡ ᱚᱲᱟᱜ ᱟᱹᱛᱩ ᱠᱚ ᱪᱟᱞᱟᱣ ᱞᱮᱱᱟ, ᱮᱴᱟᱜ ᱟᱹᱛᱩ᱾ ᱮᱴᱟᱜ ᱟᱹᱛᱩ ᱪᱟᱞᱟᱣ ᱠᱟᱛᱮ ᱩᱱᱠᱤᱱ ᱢᱚᱴᱟᱢᱩᱴᱤ 12ᱴᱟ ᱫᱤᱠᱮ ᱠᱤᱱ ᱦᱮᱡ ᱟᱠᱟᱱᱟ᱾ ᱦᱮᱡ ᱠᱟᱛᱮ ᱩᱱᱠᱤᱱ ᱜᱮ ᱦᱚᱭᱛᱳ ᱠᱩᱲᱤ ᱜᱤᱫᱽᱨᱟᱹ ᱫᱚ ᱯᱟᱥᱮᱡ ᱠᱚ ᱢᱮᱛᱟᱣ ᱫᱮᱭᱟ, "ᱦᱤᱡᱩᱜ ᱯᱮ, ᱥᱟᱵ ᱦᱚᱪᱚ ᱢᱮ ᱠᱷᱟᱱ ᱚᱲᱟᱜ ᱨᱮᱱ ᱦᱚᱲ ᱠᱚ ᱚᱥᱩᱵᱤᱫᱷᱟ ᱦᱩᱭᱩᱜ ᱠᱟᱱ ᱛᱟᱠᱚᱣᱟ ᱛᱚ, ᱚᱱᱟ ᱠᱷᱟᱹᱛᱤᱨ ᱛᱮ ᱯᱟᱥᱮᱡ ᱩᱱᱤ ᱠᱩᱲᱤ ᱜᱤᱫᱽᱨᱟᱹ ᱫᱚ ᱦᱮᱡ ᱟᱠᱟᱱᱟ᱾" ᱱᱚᱜᱼᱚ ᱱᱚᱝᱠᱟ᱾ ᱮᱱᱠᱷᱟᱱ ᱵᱩᱴᱟᱹ ᱫᱚ ᱵᱟᱝ ᱴᱷᱤᱠᱚᱜ ᱠᱟᱱᱟ ᱡᱮ ᱩᱱᱤ ᱠᱩᱲᱤ ᱜᱤᱫᱟᱹᱨ ᱜᱮ ᱜᱚᱡ ᱟᱠᱟᱫᱮᱭᱟᱭ ᱢᱮᱱᱛᱮ, ᱱᱚᱝᱠᱟ ᱢᱤᱫᱴᱟᱝ ᱥᱚᱱᱫᱮᱦᱚ ᱡᱚᱱᱚᱠ ᱢᱮᱱᱟᱜ ᱟᱠᱟᱫᱟ ᱥᱮ ᱟᱭᱩᱢᱟᱱ ᱠᱚ ᱞᱟᱜᱟᱣ ᱮᱫᱟ, ᱩᱱᱤ ᱜᱮ ᱜᱚᱡ ᱟᱠᱟᱫᱮᱭᱟ᱾ ᱦᱮᱸ, ᱱᱚᱝᱠᱟ ᱫᱚ ᱡᱮᱨᱚᱠᱚᱢ ᱯᱩᱞᱤᱥ ᱯᱨᱚᱥᱟᱥᱚᱱ ᱧᱮᱞ ᱠᱟᱛᱮ ᱠᱚ ᱪᱟᱞᱟᱣ ᱮᱱᱟ, ᱠᱤᱱᱛᱩ ᱚᱸᱰᱮ ᱚᱠᱟ ᱡᱟᱭᱜᱟ ᱨᱮ ᱯᱟᱹᱥᱤ ᱠᱚ ᱞᱟᱹᱭ ᱠᱟᱱᱟ, ᱚᱱᱟ ᱡᱟᱭᱜᱟ ᱨᱮᱫᱚ ᱠᱳᱱᱳ ᱱᱤᱥᱟᱱᱟ ᱜᱮ ᱵᱟᱹᱱᱩᱜᱼᱟ ᱡᱮ ᱱᱚᱸᱰᱮ ᱯᱟᱹᱥᱤ ᱫᱟᱲᱮᱭᱟᱜᱼᱟ ᱦᱚᱲ᱾ ᱟᱨ ᱯᱟᱹᱥᱤ ᱞᱮᱱᱠᱷᱟᱡ ᱫᱚ ᱚᱱᱟ ᱵᱟᱲᱟᱭ ᱜᱮᱵᱚᱱ, ᱦᱚᱲ ᱵᱚᱱ ᱫᱚᱱ ᱵᱟᱲᱟᱭ ᱜᱮᱭᱟ ᱛᱚ ᱦᱟᱱᱛᱮ ᱱᱟᱛᱮ᱾ ᱚᱱᱟ ᱠᱚ ᱥᱟᱦᱟᱱ ᱢᱮᱱᱟᱜᱼᱟ, ᱥᱟᱦᱟᱱ ᱦᱚᱸ ᱢᱤᱫᱴᱮᱡ ᱮᱠᱫᱚᱢ ᱥᱮᱢ ᱴᱩ ᱥᱮᱢ ᱵᱩᱥᱩᱵ ᱠᱚ ᱟᱴᱮᱫ ᱠᱟᱫᱮᱭᱟ, ᱧᱮᱞᱟᱢ ᱦᱟᱸᱜ ᱚᱱᱟ ᱞᱟᱛᱟᱨ ᱨᱮ ᱵᱩᱥᱩᱵ ᱠᱚ ᱟᱴᱮᱫ ᱠᱟᱫᱮᱭᱟ, ᱵᱩᱥᱩᱵ ᱟᱴᱮᱫ ᱨᱮ ᱢᱚᱡᱽ ᱜᱮ ᱜᱤᱛᱤᱡ ᱠᱟᱛᱮ ᱢᱮᱱᱟᱭᱟ, ᱱᱚᱜᱼᱚ ᱱᱚᱝᱠᱟ᱾ ᱟᱫᱚ ᱢᱟᱱᱮ ᱟᱭᱰᱤᱭᱟ ᱦᱩᱭᱩᱜ ᱠᱟᱱᱟ ᱡᱮ ᱱᱚᱣᱟ ᱫᱚ ᱢᱤᱫᱴᱮᱡ ᱤᱭᱟᱹ ᱠᱟᱱᱟ, ᱪᱮᱫ ᱠᱚ ᱢᱮᱛᱟᱜ ᱠᱟᱱᱟ, ᱢᱟᱨᱰᱟᱨ ᱞᱮᱠᱟ ᱵᱩᱡᱷᱟᱹᱜ ᱠᱟᱱᱟ᱾ ᱤᱧᱟᱹᱜ ᱳᱯᱤᱱᱤᱭᱚᱱ ᱢᱮᱱᱫᱟ, ᱤᱧᱟᱹᱜ ᱫᱤᱥ ᱦᱩᱫᱤᱥ ᱤᱧ ᱢᱮᱱᱫᱟ ᱢᱟᱨᱰᱟᱨ ᱠᱟᱱᱟ, ᱱᱚᱝᱠᱟ ᱵᱩᱡᱷᱟᱹᱜ ᱠᱟᱱᱟ᱾ ᱟᱫᱚ ᱱᱤᱛᱚᱜ ᱦᱚᱸ ᱪᱮᱫ ᱠᱚ ᱪᱤᱠᱟᱭᱮᱫᱟ ᱦᱟᱸᱜ ᱯᱨᱚᱥᱟᱥᱚᱱ ᱞᱮᱵᱮᱞ ᱠᱷᱚᱱ ᱵᱟᱲᱟᱭ ᱧᱟᱢᱚᱜᱼᱟ᱾ ᱮᱠᱮᱵᱟᱨᱮ ᱡᱟᱦᱟᱸ ᱞᱮᱠᱟ ᱜᱷᱚᱴᱚᱱᱟ ᱵᱚᱱ ᱵᱟᱲᱟᱭ ᱠᱮᱫᱟ, ᱡᱟᱦᱟᱸ ᱫᱚ ᱢᱟᱞᱫᱟ ᱨᱮᱱᱟᱜ ᱦᱚᱵᱤᱯᱩᱨ ᱛᱷᱟᱱᱟ ᱨᱮᱭᱟᱜ ᱚᱱᱛᱚᱨᱜᱚᱛᱚ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱢᱤᱫ ᱠᱩᱲᱤ ᱜᱤᱫᱟᱹᱨ ᱟᱨ ᱠᱚᱲᱟ ᱜᱤᱫᱽᱨᱟᱹ ᱵᱟᱲᱟᱭᱚᱜ ᱠᱟᱱᱟ ᱡᱮ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ, ᱟᱨ ᱚᱱᱟ ᱛᱟᱭᱚᱢ ᱜᱮ ᱟᱹᱠᱤᱱ ᱛᱟᱞᱟᱨᱮ ᱡᱟᱦᱟᱱᱟᱜ ᱜᱮ ᱢᱤᱫᱴᱟᱝ ᱠᱟᱛᱷᱟ ᱵᱟᱹᱲᱤᱡ ᱥᱮ ᱢᱤᱫᱴᱟᱝ ᱨᱟᱯᱟᱪᱟᱜ, ᱠᱟᱛᱷᱟ ᱨᱟᱯᱟᱪᱟᱜ ᱯᱚᱨᱮ ᱜᱮ ᱦᱚᱸᱜᱼᱚ ᱱᱚᱣᱟ ᱜᱷᱚᱴᱚᱱ ᱧᱮᱞᱮᱱᱟ᱾ ᱟᱨ ᱟᱭᱩᱢᱟᱱᱚᱜ ᱠᱟᱱᱟ ᱩᱱᱤ ᱠᱩᱲᱤ ᱜᱤᱫᱟᱹᱨ ᱜᱮ ᱱᱩᱭ ᱠᱚᱲᱟ ᱜᱤᱫᱟᱹᱨ ᱫᱚᱭ ᱜᱚᱡ ᱟᱠᱟᱫᱮᱭᱟ᱾ ᱮᱱᱠᱷᱟᱱ ᱱᱤᱛ ᱫᱷᱟᱹᱵᱤᱡ ᱛᱮ ᱰᱤᱴᱮᱞᱥ ᱦᱟᱸᱜ ᱵᱩᱴᱟᱹ ᱡᱟᱦᱟᱸ ᱠᱟᱱᱟ, ᱨᱤᱯᱳᱨᱴ, ᱡᱟᱦᱟᱸ ᱯᱨᱚᱥᱟᱥᱚᱱᱟᱜ ᱨᱤᱯᱳᱨᱴ ᱵᱟᱝ ᱦᱮᱡ ᱟᱠᱟᱱᱟ᱾ ᱟᱭᱢᱟ ᱥᱟᱨᱦᱟᱣ ᱠᱨᱤᱥᱱᱟ ᱜᱚᱝᱠᱮ᱾ ᱢᱩᱪᱟᱹᱫ ᱨᱮ ᱪᱮᱫ ᱮᱢ ᱢᱮᱱᱟ ᱠᱨᱤᱥᱱᱟ ᱜᱚᱝᱠᱮ? ᱢᱩᱪᱟᱹᱫ ᱨᱮᱫᱚ ᱱᱤᱭᱟᱹᱜᱤᱧ ᱢᱮᱱᱟ, ᱱᱟᱦᱟᱜ ᱡᱩᱜᱽ ᱨᱮ ᱫᱤᱱ ᱫᱩᱱᱤᱭᱟᱹ ᱠᱷᱟᱨᱟᱯ ᱟᱠᱟᱱᱟ᱾ ᱟᱫᱚ ᱚᱱᱟ ᱛᱮᱜᱤᱧ ᱢᱮᱱᱟ ᱡᱮ ᱱᱤᱛᱚᱜ ᱫᱚ ᱟᱵᱚ ᱡᱟᱦᱟᱸ ᱛᱤᱱᱟᱹᱜ ᱜᱟᱱ ᱤᱭᱟᱝ ᱡᱮᱱᱟᱨᱮᱥᱚᱱ ᱢᱮᱱᱟᱜ ᱠᱚᱣᱟ, ᱡᱮ ᱵᱟᱲᱟᱭ ᱠᱟᱛᱮ ᱥᱮ ᱱᱚᱝᱠᱟᱱᱟᱜ ᱡᱤᱱᱤᱥ ᱫᱚ ᱡᱮᱱᱚ ᱜᱷᱚᱴᱚᱱᱟ ᱜᱷᱚᱴᱟᱣ ᱵᱟᱝ ᱦᱩᱭᱩᱜ ᱢᱟ᱾ ᱠᱟᱨᱚᱱ ᱱᱚᱝᱠᱟ ᱟᱵᱚ ᱛᱟᱞᱟᱨᱮ ᱡᱩᱫᱤ ᱱᱚᱝᱠᱟ ᱜᱷᱚᱴᱚᱱᱟ ᱜᱷᱚᱴᱟᱜᱼᱟ, ᱢᱤᱫᱴᱮᱡ ᱟᱹᱛᱩ ᱨᱮᱱᱟᱜ ᱯᱚᱨᱤᱠᱟᱴᱷᱟᱢᱳ ᱵᱟᱹᱲᱤᱡᱚᱜᱼᱟ, ᱥᱮ ᱯᱟᱨᱥᱚᱵᱚᱨᱛᱤ ᱡᱟᱦᱟᱸᱭ ᱠᱚ ᱟᱹᱛᱩ ᱠᱚᱠᱚ ᱪᱟᱞᱟᱣ ᱠᱟᱱᱟ, ᱢᱟᱹᱡᱷᱤ ᱯᱟᱨᱟᱱᱤᱠ ᱢᱤᱫᱴᱮᱡ ᱵᱚᱫᱱᱟᱢ ᱦᱩᱭᱩᱜᱼᱟ᱾ ᱦᱚᱸᱜᱼᱚ ᱱᱚᱣᱟ ᱜᱮ ᱟᱹᱰᱤ ᱵᱟᱹᱲᱤᱡ ᱵᱩᱡᱷᱟᱹᱜ ᱠᱟᱱᱟ᱾ ᱟᱵᱚ ᱥᱟᱶᱛᱟ ᱛᱟᱞᱟᱨᱮ ᱱᱚᱝᱠᱟ ᱜᱚᱡ ᱜᱚᱯᱚᱡ ᱦᱩᱭᱩᱜ ᱠᱟᱱᱟ, ᱥᱮ ᱢᱤᱫᱴᱮᱡ ᱠᱩᱲᱤ ᱜᱤᱫᱽᱨᱟᱹ ᱪᱮᱛᱟᱱ ᱥᱮ ᱠᱚᱲᱟ ᱜᱤᱫᱽᱨᱟᱹ ᱪᱮᱛᱟᱱ ᱱᱚᱝᱠᱟ ᱢᱤᱫᱴᱮᱡ ᱚᱛᱛᱟᱪᱟᱨ ᱥᱮ ᱠᱷᱩᱱ ᱦᱩᱭᱩᱜ ᱠᱟᱱᱟ, ᱡᱮ ᱱᱚᱣᱟ ᱠᱚ ᱧᱮᱞ ᱠᱟᱛᱮ ᱟᱹᱰᱤ ᱫᱩᱠ ᱵᱩᱡᱷᱟᱹᱜ ᱠᱟᱱᱟ᱾ ᱛᱚ ᱫᱤᱥᱚᱢ ᱨᱮᱱ ᱦᱚᱲ ᱥᱮ ᱡᱟᱦᱟᱸ ᱛᱤᱱᱟᱹᱜ SMB live ᱨᱮᱱ ᱧᱮᱧᱮᱞᱤᱭᱟᱹ ᱠᱚᱧ ᱢᱮᱛᱟ ᱠᱚᱣᱟ ᱡᱮ ᱱᱚᱝᱠᱟᱱ ᱜᱷᱚᱴᱚᱱᱟ ᱡᱮᱱᱚ ᱵᱟᱝ ᱦᱩᱭᱩᱜ ᱛᱟᱵᱚᱱ ᱢᱟ, ᱥᱮ ᱱᱚᱣᱟ ᱠᱚ ᱥᱚᱛᱚᱨᱠᱚ ᱵᱚᱱ ᱛᱟᱦᱮᱱ ᱢᱟ᱾ ᱱᱟᱦᱟᱜ ᱡᱩᱜᱽ ᱨᱮᱫᱚ ᱟᱹᱰᱤ ᱢᱚᱡᱽ ᱫᱚ ᱵᱟᱹᱱᱩᱜᱼᱟ, ᱠᱟᱨᱚᱱ ᱡᱟᱦᱟᱸᱭ ᱜᱮ ᱱᱤᱛᱚᱜ ᱠᱚ ᱮᱴᱮᱠ ᱮᱫ ᱵᱚᱱᱟ ᱡᱮ ᱟᱵᱚ ᱡᱟᱦᱟᱸᱭ ᱜᱮ ᱦᱚᱲ ᱠᱟᱱᱟ ᱠᱚ, ᱫᱤᱠᱩ ᱠᱟᱱᱟ ᱠᱚ, ᱡᱷᱟᱲᱠᱷᱚᱸᱰ ᱨᱮᱵᱚᱱ ᱧᱮᱞᱟ ᱥᱮ ᱡᱟᱦᱟᱸ ᱨᱮᱜᱮ ᱵᱚᱱ ᱧᱮᱞᱟ, ᱟᱵᱚ ᱥᱟᱱᱛᱟᱲ ᱠᱚᱫᱚ ᱵᱟᱲᱟᱭᱚᱜ ᱠᱟᱱ ᱛᱟᱦᱮᱱᱟ ᱫᱤᱠᱩ ᱠᱚ ᱪᱷᱟᱹᱛᱤᱠ ᱠᱚᱠᱚ ᱜᱚᱜᱚᱡ ᱠᱟᱱ ᱛᱟᱦᱮᱱᱟ, ᱠᱤᱱᱛᱩ ᱱᱤᱛᱚᱜ ᱟᱵᱚ ᱥᱟᱱᱛᱟᱲ ᱥᱟᱱᱛᱟᱲ ᱠᱚᱠᱚ ᱜᱚᱡ ᱮᱫ ᱵᱚᱱᱟ᱾ ᱟᱫᱚ ᱦᱚᱸᱜᱼᱚ ᱱᱚᱣᱟ ᱜᱤᱧ ᱢᱮᱱᱟ ᱡᱮ ᱱᱚᱝᱠᱟ ᱡᱤᱱᱤᱥ ᱡᱮᱱᱚ ᱵᱟᱝ ᱦᱩᱭᱩᱜ ᱢᱟ᱾ ᱟᱫᱚ ᱢᱩᱪᱟᱹᱫ ᱨᱮᱫᱚ ᱱᱤᱭᱟᱹ ᱜᱮ ᱢᱮᱱ ᱥᱟᱱᱟᱧ ᱠᱟᱱᱟ᱾ ᱪᱚᱞᱚ, ᱮᱠᱟᱞ ᱟᱭᱢᱟ ᱥᱟᱨᱦᱟᱣ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱚᱯᱤᱱᱤᱭᱚᱱ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱦᱚᱸᱜᱼᱚ ᱱᱚᱣᱟ ᱡᱟᱦᱟᱸ ᱜᱷᱚᱴᱚᱱᱟ ᱠᱚ, ᱱᱚᱣᱟ ᱮᱠᱟᱞ ᱦᱩᱭ ᱞᱟᱹᱠᱛᱤ ᱵᱟᱝ ᱠᱟᱱᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱥᱟᱹᱜᱩᱱ ᱡᱚᱦᱟᱨ᱾ ᱠᱨᱤᱥᱱᱟ ᱜᱚᱢᱠᱮ, ᱟᱭᱢᱟ ᱥᱟᱨᱦᱟᱣ, ᱟᱢᱟᱜ ᱚᱯᱤᱱᱤᱭᱚᱱ ᱦᱚᱸᱢ ᱥᱚᱫᱚᱨ ᱠᱮᱫᱟ᱾